ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱚᱨᱦᱟᱭ ᱵᱚᱸᱜᱟ ᱥᱮᱴᱮᱨ ᱞᱮᱱᱠᱷᱟᱱ ᱜᱮ ᱟᱢᱵᱟᱵᱟᱹᱥᱭᱟᱹ ᱛᱟᱭᱱᱚᱢ ᱟᱛᱳ ᱠᱮ ᱟᱛᱳ ᱮᱛᱚᱦᱚᱵᱚᱜᱼᱟ ᱥᱟᱹᱨᱤ ᱥᱚᱨᱦᱟᱭ᱾ ᱦᱚᱯᱚᱱ ᱮᱨᱟ ᱢᱤᱥᱨᱟ ᱱᱮᱣᱛᱟ ᱵᱟᱨᱮ ᱛᱮᱠᱚ ᱟᱹᱜᱩ ᱠᱚᱣᱟ᱾ ᱟᱛᱳ ᱥᱟᱡᱟᱜᱼᱟ ᱟᱨᱦᱚᱸ ᱪᱮᱦᱚᱨ ᱵᱮᱦᱚᱨ᱾ ᱟᱛᱳ ᱨᱮ ᱜᱚᱰ ᱵᱚᱸᱜᱟ ᱛᱟᱭᱚᱢ ᱫᱚᱥᱟᱨ ᱫᱤᱱ ᱚᱲᱟᱜ ᱵᱚᱸᱜᱟ ᱵᱩᱨᱩ, ᱚᱱᱟ ᱛᱟᱭᱚᱢ ᱫᱤᱱ ᱠᱷᱩᱱᱴᱟᱹᱣ ᱡᱟᱞᱮ ᱮᱢᱟᱱ᱾ ᱱᱚᱝᱠᱟ ᱠᱟᱛᱮ ᱥᱚᱨᱦᱟᱭ ᱮᱱᱮᱡ ᱥᱮᱨᱮᱧ ᱛᱮ ᱟᱸᱫᱳᱲ ᱠᱚᱜᱼᱟ ᱠᱩᱞᱦᱤ ᱠᱮ ᱠᱩᱞᱦᱤ, ᱟᱛᱳ ᱠᱮ ᱟᱛᱳ᱾ ᱱᱚᱝᱠᱟ ᱜᱮ ᱯᱚᱥᱪᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱵᱟᱨᱤᱠᱩᱞ ᱛᱷᱟᱱᱟ ᱡᱷᱤᱞᱤᱢᱤᱞᱤ ᱠᱚᱲᱟᱯᱟᱲᱟ ᱟᱛᱳ ᱨᱮ ᱟᱹᱰᱤ ᱜᱟᱸᱫᱮᱞ ᱠᱷᱩᱱᱴᱟᱹᱣ ᱧᱮᱞ ᱧᱟᱢᱮᱱᱟ᱾ ᱰᱟᱝᱨᱟ ᱪᱮᱫ ᱞᱮᱠᱟ ᱠᱚ ᱛᱚᱞ ᱞᱮᱫ ᱠᱚᱣᱟ, ᱚᱱᱠᱟ ᱜᱮ ᱵᱷᱮᱰᱟ ᱦᱚᱸᱠᱚ ᱛᱚᱞ ᱞᱮᱫ ᱠᱚᱣᱟ᱾ ᱥᱟᱱᱛᱟᱲ ᱠᱚᱲᱟ ᱱᱚᱝᱠᱟ ᱟᱹᱫᱤᱵᱟᱹᱥᱤ ᱜᱟᱶᱛᱟ ᱠᱚᱨᱮᱱ ᱥᱟᱱᱟᱢ ᱠᱚᱜᱮ ᱥᱮᱞᱮᱫ ᱞᱮᱱᱟ ᱠᱚ ᱠᱷᱩᱱᱴᱟᱹᱣ ᱨᱮ᱾ ᱫᱮᱞᱟ ᱮᱱᱠᱷᱟᱱ ᱨᱤᱯᱳᱨᱴᱟᱨ ᱮᱥ ᱢᱟᱱᱰᱤᱭᱟᱜ ᱛᱩᱢᱟᱹᱞ ᱟᱠᱟᱫ ᱮᱠᱥᱠᱞᱩᱥᱤᱵᱷ ᱨᱤᱯᱳᱨᱴ ᱵᱚᱱ ᱧᱮᱞᱟ᱾ আগের থেকে একটা পরব করে আসছে পূর্বপুরুষ থেকে, সেই হিসাবে আমরা একটা ফুর্তির, একটা আনন্দ বা গ্রামের একটা ইয়া মেলা এইভাবে একটা করা হয় আর কি। মানে কোনো নাচ আর কি, ভগবতী, সেই উপলক্ষে আমাদের এটা হয়। ᱱᱚᱣᱟ ᱫᱚ ᱢᱟᱱᱮ ᱤᱧᱟᱹᱜ ᱚᱲᱟᱜ ᱫᱩᱣᱟᱹᱨ ᱪᱮᱫᱠᱟ ᱠᱟᱛᱮ ᱵᱷᱟᱹᱜᱤ ᱱᱟᱯᱟᱭ ᱧᱮᱞᱚᱜᱼᱟ, ᱧᱮᱞᱛᱮ ᱢᱤᱫᱴᱮᱱ ᱥᱳ ᱦᱤᱡᱩᱜᱼᱟ, ᱚᱱᱠᱟ ᱢᱟᱱᱮ ᱪᱤᱱᱛᱟᱹ ᱵᱷᱟᱵᱽᱱᱟ ᱠᱟᱛᱮ ᱤᱧ ᱟᱸᱠᱟᱣ ᱠᱟᱫᱟ ᱥᱮᱧ ᱵᱮᱱᱟᱣ ᱠᱟᱫᱟ᱾ ᱵᱟᱝ ᱨᱚᱝ ᱦᱩᱭ ᱠᱟᱱᱟ ᱛᱚ, ᱟᱫᱚ ᱯᱩᱥᱴᱟᱹᱣ ᱧᱮᱞ᱾ ᱱᱚᱣᱟ ᱫᱚ ᱤᱧ ᱜᱤᱧ ᱟᱸᱠᱟᱣ ᱠᱟᱫᱟ᱾ ᱜᱚᱢᱠᱮ, ᱛᱤᱱᱟᱹᱜ ᱫᱤᱱ ᱠᱷᱚᱱᱮᱢ ᱢᱚᱱᱮ ᱞᱮᱫ ᱛᱟᱦᱮᱱᱟ ᱱᱚᱣᱟ ᱠᱚ ᱪᱷᱚᱵᱤ ᱟᱸᱠᱟᱣ ᱨᱮᱱᱟᱜ? ᱟᱫᱚ ᱪᱷᱚᱵᱤ ᱟᱸᱠᱟᱣ ᱫᱚ ᱟᱫᱚ ᱤᱧ ᱫᱚ ᱚᱲᱟᱜ ᱠᱚᱧ ᱨᱚᱝ ᱵᱟᱲᱟᱭᱟ, ᱟᱫᱚ ᱚᱲᱟᱜ ᱨᱮᱱᱟᱜ ᱟᱫᱚ ᱢᱟᱱᱮ ᱥᱟᱵᱷᱟᱵᱤᱠ ᱢᱤᱫᱴᱮᱱ ᱢᱟᱱᱮ ᱰᱤᱡᱟᱭᱤᱱ ᱢᱟᱱᱮ ᱢᱤᱫᱴᱮᱱ ᱤᱭᱟᱹ ᱵᱷᱤᱛᱤᱨ ᱦᱮᱡ ᱮᱱᱟ ᱡᱮ ᱵᱟᱝ ᱡᱮ ᱢᱟᱱᱮ ᱱᱤᱡᱮᱨ ᱟᱹᱰᱤ ᱜᱮ ᱨᱟᱹᱥᱠᱟᱹᱧ ᱵᱩᱡᱷᱟᱹᱣ ᱠᱮᱫᱟ, ᱱᱩᱱᱟᱹᱜ ᱦᱚᱲ ᱛᱟᱞᱟᱨᱮ ᱱᱩᱱᱟᱹᱜ ᱮᱱᱮᱡ ᱥᱮᱨᱮᱧ, ᱱᱚᱝᱠᱟ ᱠᱷᱩᱱᱴᱟᱹᱣ ᱡᱟᱦᱟᱸ ᱯᱚᱨᱚᱵᱽ, ᱟᱹᱰᱤ ᱢᱚᱡᱽ ᱦᱩᱭᱱᱟ, ᱛᱚ ᱟᱹᱰᱤ ᱜᱮ ᱨᱟᱹᱥᱠᱟᱹᱧ ᱵᱩᱡᱷᱟᱹᱣ ᱠᱮᱫᱟ᱾ ᱱᱚᱣᱟ ᱫᱚ ᱚᱠᱟ ᱡᱟᱭᱜᱟ ᱨᱮ? ᱱᱚᱣᱟ ᱫᱚ ᱠᱚᱲᱟᱯᱟᱲᱟ ᱟᱹᱛᱩ ᱠᱟᱱᱟ᱾ স্বপ্ন থাকে যে প্রত্যেক বছরে আমরা অনেক বড় করে করব, অনেক ভালো করে যেমন হয়, যেমন সবাই ফুর্তি করতে পারে আর কি। ᱟᱞᱮ ᱫᱚ ᱱᱚᱣᱟ ᱥᱚᱦᱨᱟᱭ ᱠᱚᱰᱟᱯᱟᱲᱟ ᱟᱹᱛᱩ, ᱦᱚᱲ ᱫᱚ ᱟᱨᱚ ᱵᱩᱞᱟᱹᱱᱰᱤ, ᱵᱟᱝᱞᱟ ᱫᱚ ᱠᱚᱰᱟᱯᱟᱲᱟ᱾ ᱱᱚᱣᱟ ᱫᱚ ᱟᱢᱵᱟᱵᱟᱹᱥᱭᱟᱹ ᱡᱟᱦᱟᱸ ᱥᱚᱦᱨᱟᱭ, ᱫᱤᱥᱚᱢ ᱥᱟᱶ ᱛᱮᱞᱮ ᱥᱚᱦᱨᱟᱭᱚᱜᱼᱟ᱾ ᱱᱚᱣᱟ ᱥᱚᱦᱨᱟᱭ ᱫᱚ ᱱᱮᱣᱛᱟ ᱵᱟᱨᱛᱟ ᱨᱮ ᱢᱤᱥᱨᱟ, ᱡᱟᱶᱟᱭ ᱜᱚᱢᱠᱮ, ᱦᱚᱯᱚᱱ ᱮᱨᱟ ᱥᱟᱱᱟᱢ ᱠᱚ ᱥᱮᱴᱮᱨᱚᱜᱼᱟ, ᱟᱥᱚᱠᱟᱭ ᱛᱮᱠᱚ ᱥᱮᱴᱮᱨᱚᱜᱼᱟ ᱵᱚᱪᱷᱚᱨ ᱫᱤᱱ ᱨᱮ᱾ ᱟᱨ ᱱᱩᱱᱟᱹᱜ ᱜᱮ ᱥᱩᱨ ᱥᱩᱯᱩᱨ ᱦᱚᱲ ᱠᱚᱣᱟᱜ ᱱᱚᱣᱟ ᱚᱸᱰᱮᱱᱟᱜ ᱥᱚᱦᱨᱟᱭ ᱥᱮ ᱠᱷᱩᱱᱴᱟᱹᱣ ᱨᱮ ᱱᱚᱰᱮ ᱥᱮᱴᱮᱨᱚᱜ ᱨᱮᱭᱟᱜ ᱢᱤᱫᱴᱟᱝ ᱨᱟᱹᱥᱠᱟᱹ ᱛᱟᱠᱚ ᱟᱹᱰᱤ ᱫᱤᱱ ᱠᱷᱚᱱᱟᱜ, ᱚᱱᱟᱛᱮ ᱱᱚᱰᱮᱱᱟᱜ ᱥᱚᱦᱨᱟᱭ ᱫᱚ ᱟᱹᱰᱤ ᱜᱮ ᱡᱚᱢᱚᱠᱚᱜᱼᱟ᱾ ᱢᱚᱬᱮ ᱥᱤᱧ ᱢᱚᱬᱮ ᱧᱤᱫᱟᱹ ᱵᱟᱠᱚ ᱮᱱᱮᱡ ᱥᱮᱨᱮᱧ ᱨᱮᱦᱚᱸ, ᱢᱤᱫ ᱧᱤᱫᱟᱹ ᱫᱚᱠᱚ ᱮᱱᱮᱡ ᱥᱮᱨᱮᱧᱟ᱾ ᱟᱨ ᱦᱮᱸ, ᱡᱟᱦᱟᱸ ᱦᱤᱞᱳᱜ ᱩᱢᱩᱜ ᱦᱤᱞᱳᱜ ᱠᱷᱚᱱ ᱠᱚ ᱮᱱᱮᱡ ᱥᱮᱨᱮᱧ ᱨᱮᱦᱚᱸ, ᱫᱤᱱ ᱦᱤᱞᱳᱜ ᱜᱮ ᱟᱹᱭᱩᱵ ᱛᱚᱨᱟ ᱠᱷᱚᱱᱟᱜ ᱧᱤᱫᱟᱹ 11ᱴᱟ ᱫᱷᱟᱹᱵᱤᱡ ᱱᱚᱣᱟ ᱫᱚ ᱟᱞᱮ ᱜᱟᱞᱢᱟᱨᱟᱣ ᱠᱟᱛᱮ ᱜᱮᱞᱮ ᱜᱚᱴᱟᱣ ᱠᱟᱫᱟ ᱡᱮ ᱢᱤᱫ ᱧᱤᱫᱟᱹ ᱫᱚ ᱫᱤᱱ ᱦᱤᱞᱳᱜ ᱫᱚ ᱵᱟᱵᱚᱱ ᱮᱱᱮᱡ ᱥᱮᱨᱮᱧᱟ᱾ ᱟᱨ ᱪᱮᱫᱟᱜ ᱥᱮ ᱱᱟᱦᱟᱜ ᱡᱩᱜᱽ ᱨᱮᱫᱚ ᱮᱱᱮᱡ ᱥᱮᱨᱮᱧ ᱫᱚ ᱟᱵᱚ ᱫᱚ ᱦᱚᱲᱢᱚ ᱨᱮ, ᱡᱤᱣᱤ ᱨᱮ ᱮᱱᱮᱡ ᱥᱮᱨᱮᱧ ᱫᱚ ᱢᱮᱥᱟ ᱦᱮᱱᱟᱜ ᱛᱟᱵᱚᱱᱟ᱾ ᱟᱫᱚ ᱥᱤᱸᱜᱤ ᱥᱤᱧ ᱥᱤᱸᱜᱤ ᱧᱤᱫᱟᱹ ᱡᱩᱫᱤ ᱢᱚᱬᱮ ᱥᱤᱧ ᱢᱚᱬᱮ ᱧᱤᱫᱟᱹ ᱵᱚᱱ ᱪᱚᱯᱚᱨ ᱡᱚᱞᱮᱜᱼᱟ, ᱱᱚᱣᱟ ᱫᱚ ᱜᱤᱫᱟᱹᱨ ᱯᱤᱫᱟᱹᱨ ᱠᱚᱣᱟᱜ ᱚᱞᱚᱜ ᱯᱟᱲᱦᱟᱣ ᱨᱮ ᱡᱟᱦᱟᱸ ᱫᱚ ᱮᱴᱠᱮᱴᱚᱬᱮ ᱧᱮᱞᱚᱜᱼᱟ᱾ ᱚᱱᱟᱛᱮ ᱩᱢᱩᱜ ᱦᱤᱞᱳᱜ ᱠᱷᱚᱱᱟᱜ ᱜᱮ ᱟᱞᱮ ᱫᱚ ᱮᱱᱮᱡ ᱥᱮᱨᱮᱧ ᱫᱚ ᱱᱚᱰᱮ ᱫᱚ ᱢᱮᱱᱟᱜ ᱜᱮᱭᱟ, ᱛᱚᱵᱮ ᱧᱤᱫᱟᱹ 11ᱴᱟ ᱫᱷᱟᱹᱵᱤᱡ, ᱟᱨ ᱠᱷᱩᱱᱴᱟᱹᱣ ᱦᱤᱞᱳᱜ ᱫᱚ ᱢᱤᱫ ᱧᱤᱫᱟᱹ ᱜᱮ᱾ ᱟᱨ ᱥᱩᱨ ᱥᱩᱯᱩᱨ ᱮᱠᱮᱱ ᱦᱚᱲ ᱦᱚᱯᱚᱱ ᱫᱚ ᱵᱟᱝ, ᱱᱚᱣᱟ ᱥᱩᱨ ᱥᱩᱯᱩᱨ ᱟᱹᱛᱩ, ᱡᱟᱦᱟᱸ ᱫᱚ 10 ᱜᱚᱴᱟᱝ ᱠᱷᱚᱱ ᱦᱚᱸ ᱵᱮᱥᱤ ᱟᱹᱛᱩ ᱨᱮᱱ ᱦᱚᱲ ᱠᱚ ᱦᱤᱡᱩᱜᱼᱟ, ᱠᱚᱲᱟ ᱦᱚᱯᱚᱱ ᱠᱩᱲᱤ ᱦᱚᱯᱚᱱ᱾ ᱟᱨ ᱱᱚᱰᱮ ᱫᱚ ᱡᱟᱦᱟᱸᱭ ᱠᱚᱫᱚ ᱮᱠᱮᱱ ᱞᱟᱛᱟᱨ ᱜᱟᱛᱟᱠ ᱡᱟᱦᱟᱸᱭ ᱠᱚ ᱢᱮᱛᱟ ᱠᱚᱣᱟ, ᱚᱱᱚᱜᱨᱚᱥᱚᱨ ᱥᱚᱢᱯᱨᱚᱫᱟᱭ, ᱢᱟᱱᱮ ᱠᱩᱬᱵᱤ ᱥᱮ ᱠᱟᱢᱟᱨ, ᱠᱩᱝᱠᱟᱹᱞ, ᱠᱷᱚᱭᱨᱟ, ᱱᱩᱠᱩ ᱵᱮᱜᱚᱨ ᱦᱚᱸ ᱟᱨᱚ ᱵᱟᱢᱲᱮ ᱠᱚ, ᱥᱩᱸᱰᱤ ᱠᱚ, ᱱᱩᱠᱩ ᱦᱚᱸᱠᱚ ᱦᱤᱡᱩᱜᱼᱟ᱾ ᱱᱚᱰᱮᱱᱟᱜ ᱢᱤᱫᱴᱟᱝ ᱟᱞᱟᱫᱟ ᱨᱟᱹᱥᱠᱟᱹ ᱜᱮ ᱦᱮᱱᱟᱜᱼᱟ ᱥᱚᱦᱨᱟᱭ ᱧᱮᱞ ᱨᱮᱭᱟᱜ ᱥᱮ ᱠᱷᱩᱱᱴᱟᱹᱣ ᱧᱮᱞ ᱨᱮᱭᱟᱜ᱾ ᱟᱨ ᱱᱚᱣᱟ ᱜᱮ, ᱟᱨ ᱱᱚᱰᱮᱱ ᱠᱚᱲᱟ ᱜᱤᱫᱽᱨᱟᱹ ᱠᱚ, ᱡᱟᱦᱟᱸᱭ ᱠᱚ ᱟᱹᱛᱩ ᱨᱮᱱ ᱠᱚᱲᱟ ᱜᱤᱫᱽᱨᱟᱹ ᱠᱚ ᱦᱮᱱᱟᱜ ᱠᱚᱣᱟ, ᱩᱱᱠᱩ ᱦᱚᱸ ᱡᱟᱛᱮ ᱡᱟᱦᱟᱱᱟᱜ ᱦᱚᱲ ᱱᱚᱰᱮ ᱠᱟᱹᱣᱡᱟᱹ ᱠᱷᱟᱹᱯᱟᱹᱨᱤ ᱟᱞᱚ ᱠᱚ ᱠᱟᱹᱣᱡᱟᱹ ᱠᱷᱟᱹᱯᱟᱹᱨᱤ, ᱦᱚᱲᱟᱜ ᱱᱚᱣᱟ ᱥᱚᱦᱨᱟᱭ ᱧᱮᱞ ᱥᱮ ᱟᱹᱛᱩ ᱫᱟᱬᱟᱱ ᱨᱮ, ᱠᱩᱞᱦᱤ ᱫᱟᱬᱟᱱ ᱨᱮ ᱡᱟᱦᱟᱱᱟᱜ ᱮᱴᱠᱮᱴᱚᱬᱮ ᱟᱞᱚ ᱦᱩᱭᱩᱜ, ᱚᱱᱟ ᱞᱟᱹᱜᱤᱫ ᱛᱮ ᱥᱟᱨᱟᱫᱤᱱ ᱜᱮ, ᱟᱨ ᱥᱟᱭᱠᱮᱞ ᱦᱚᱸ ᱵᱷᱟᱹᱜᱤ ᱡᱟᱭᱜᱟ ᱨᱮ ᱫᱚᱦᱚᱭ ᱯᱮ, ᱜᱟᱹᱰᱤ ᱠᱚᱦᱚᱸ ᱡᱟᱦᱟᱸᱭ ᱠᱚ ᱦᱤᱡᱩᱜ ᱥᱮᱱᱚᱜ ᱠᱟᱱᱟ ᱱᱚᱣᱟ ᱢᱮᱱ ᱨᱳᱰ, ᱛᱚ ᱱᱚᱣᱟ ᱡᱟᱛᱤᱭᱚ ᱥᱚᱲᱚᱠ, ᱱᱚᱣᱟ ᱡᱟᱛᱤᱭᱚ ᱥᱚᱲᱚᱠ ᱨᱮ ᱡᱟᱛᱮ 1 ᱢᱤᱱᱤᱴ ᱞᱟᱹᱜᱤᱫ ᱦᱚᱸ ᱪᱮ ᱮᱠᱷᱮᱱ ᱨᱩᱜᱤ ᱜᱟᱹᱰᱤ ᱫᱚ ᱵᱟᱝ, ᱥᱟᱫᱷᱟᱨᱚᱱ ᱡᱟᱦᱟᱸᱭ ᱦᱚᱲ ᱠᱚ ᱦᱤᱡᱩᱜ ᱥᱮᱱᱚᱜᱼᱟ ᱜᱟᱹᱰᱤ ᱛᱮ, ᱩᱱᱠᱩ ᱦᱚᱸ ᱟᱞᱚ ᱠᱚ ᱮᱥᱮᱫ ᱜᱚᱫᱚᱜ ᱢᱟ, ᱱᱚᱣᱟ ᱞᱟᱹᱜᱤᱫ ᱛᱮᱦᱚᱸ ᱟᱞᱮ ᱱᱚᱰᱮ ᱵᱷᱚᱞᱮᱱᱴᱤᱭᱟᱨ ᱵᱚᱱ ᱢᱮᱛᱟ ᱠᱚᱣᱟ, ᱥᱩᱥᱟᱹᱨᱤᱭᱟᱹ ᱠᱚ ᱢᱮᱛᱟ ᱵᱚᱱ᱾